ᱠᱷᱮᱨᱣᱟᱞ ᱠᱚ ᱛᱟᱞᱟᱨᱮ ᱥᱮᱪᱮᱫ ᱨᱮᱱᱟᱜ ᱦᱚᱭᱞᱚᱝ ᱛᱮᱭᱟᱨ ᱠᱟᱛᱮ ᱠᱷᱮᱨᱣᱟᱞ ᱦᱚᱯᱚᱱ ᱠᱚᱴᱷᱮᱱ ᱠᱷᱚᱱ ᱢᱩᱨᱩᱠ ᱞᱟᱜᱟ ᱥᱟᱦᱟ ᱠᱟᱛᱮ ᱮᱴᱟᱜ ᱡᱟᱹᱛᱤ ᱠᱚ ᱞᱮᱠᱟ ᱫᱷᱟᱹᱨᱛᱤ ᱫᱷᱟᱹᱵᱤ ᱨᱮ ᱴᱷᱟᱶ ᱦᱟᱢᱮᱴ ᱦᱚᱪᱚ ᱠᱚ ᱨᱮᱱᱟᱜ ᱮ ᱠᱟᱹᱢᱤᱭᱟ᱾ ᱮᱭᱟᱭᱟᱜ ᱡᱚᱥ ᱥᱮ ᱠᱟᱹᱢᱤ ᱦᱚᱨᱟ ᱫᱚ ᱢᱚᱦᱚᱞᱟᱜ ᱠᱟᱱᱟ ᱢᱟᱹᱡᱷᱤ ᱯᱟᱨᱜᱟᱱᱟ ᱠᱚᱣᱟᱜ ᱢᱚᱱᱮ ᱡᱤᱣᱤ ᱨᱮ ᱟᱨ ᱥᱟᱶᱛᱟ ᱠᱟᱹᱢᱤ ᱨᱮ ᱫᱟᱲᱮ ᱡᱚᱜᱟᱣ ᱨᱮᱱᱟᱜ ᱮ ᱠᱟᱹᱢᱤᱭᱟ᱾ ᱤᱨᱟᱹᱞᱟᱜ ᱠᱟᱹᱢᱤ ᱦᱚᱨᱟ ᱦᱩᱭᱩᱜ ᱠᱟᱱᱟ ᱠᱷᱮᱨᱣᱟᱲ ᱥᱟᱶᱛᱟ ᱩᱛᱱᱟᱹᱣ ᱨᱮ ᱥᱚᱨᱠᱟᱨᱟᱜ ᱜᱚᱲᱚ ᱧᱟᱢᱚᱜ ᱨᱮ ᱦᱚᱠ ᱟᱹᱭᱫᱟᱹᱨ ᱞᱟᱹᱜᱤᱫ ᱢᱚᱦᱚᱞ ᱫᱚ ᱠᱷᱮᱨᱣᱟᱞ ᱦᱚᱯᱚᱱ ᱥᱟᱱᱛᱟᱲ ᱠᱚ, ᱢᱟᱹᱡᱷᱤ ᱠᱚ, ᱯᱟᱨᱜᱟᱱᱟ ᱠᱚ, ᱪᱮᱸᱜᱷᱟ ᱪᱤᱸᱜᱟᱹᱞ ᱠᱚᱣᱟᱜ ᱟᱨ ᱫᱟᱲᱮ ᱡᱚᱜᱟᱣ ᱟᱠᱚ ᱨᱮᱱᱟᱜ ᱮ ᱠᱟᱹᱢᱤᱭᱟ᱾ ᱟᱨᱮᱭᱟᱜ ᱡᱚᱥ ᱥᱮ ᱠᱟᱹᱢᱤ ᱦᱚᱨᱟ ᱫᱚ ᱥᱟᱶᱛᱟ ᱨᱮᱱᱟᱜ ᱥᱟᱹᱨᱤ ᱥᱟᱹᱨᱤᱭᱟᱹᱲ ᱥᱚᱨᱮᱥᱟᱱ ᱜᱚᱱᱚᱝᱟᱱ ᱥᱟᱶᱛᱟ ᱟᱹᱨᱤᱪᱟᱹᱞᱤ, ᱞᱟᱠᱪᱟᱨ, ᱱᱮᱢᱟᱪᱟᱨ, ᱫᱷᱚᱨᱚᱢ ᱠᱚᱨᱚᱢ ᱫᱷᱟᱹᱨᱛᱤ ᱫᱷᱟᱹᱵᱤ ᱨᱮ ᱯᱟᱨᱥᱟᱞ ᱨᱮᱱᱟᱜ ᱠᱟᱹᱢᱤ ᱦᱚᱨᱟᱭ ᱥᱟᱵᱟ᱾ 10ᱟᱜ ᱡᱚᱥ ᱥᱮ ᱠᱟᱹᱢᱤ ᱦᱚᱨᱟ ᱫᱚ ᱥᱟᱶᱛᱟ ᱠᱷᱚᱱ ᱦᱚᱲᱟᱜ ᱢᱚᱱᱮ ᱠᱷᱚᱱ ᱚᱸᱡᱽᱨᱟ ᱠᱚ, ᱵᱮᱵᱟᱹᱲᱤᱡ ᱯᱟᱹᱛᱭᱟᱹᱣ ᱠᱚ ᱟᱨ ᱟᱹᱨᱤᱪᱟᱹᱞᱤ ᱠᱚ ᱥᱟᱦᱟᱜ ᱨᱮᱱᱟᱜ ᱠᱟᱹᱢᱤ ᱦᱚᱨᱟᱭ ᱥᱟᱵᱟ᱾ 11 ᱨᱮᱱᱟᱜ ᱠᱟᱹᱢᱤ ᱦᱚᱨᱟ ᱡᱚᱥ ᱠᱟᱱᱟ ᱢᱚᱦᱚᱞᱟᱜ ᱫᱚ ᱵᱤᱱᱛᱤ ᱵᱟᱠᱷᱮᱬ ᱥᱮᱪᱮᱫ ᱛᱟᱞᱢᱟ ᱮᱛᱚᱦᱚᱵ ᱨᱮᱱᱟᱜ, ᱵᱤᱱᱛᱤ ᱜᱩᱨᱩ ᱠᱚ ᱢᱟᱱᱱᱚᱛᱟ ᱮᱢᱚᱜ ᱨᱮᱱᱟᱜ, ᱢᱟᱹᱡᱷᱤ ᱯᱟᱨᱜᱟᱱᱟ ᱠᱚ ᱥᱚᱨᱠᱟᱨᱤ ᱢᱟᱱᱱᱚᱛᱟ ᱧᱟᱢ ᱦᱚᱪᱚ ᱨᱮᱱᱟᱜ ᱠᱟᱹᱢᱤ ᱦᱚᱨᱟᱭ ᱥᱟᱵᱟ᱾ 12 ᱨᱮᱱᱟᱜ ᱡᱚᱥ ᱥᱮ ᱠᱟᱹᱢᱤ ᱦᱚᱨᱟ ᱢᱚᱦᱚᱞᱟᱜ ᱫᱚ ᱱᱚᱣᱟ ᱠᱟᱱᱟ, ᱟᱹᱨᱤᱪᱟᱹᱞᱤ ᱠᱚ ᱚᱱᱟ ᱨᱮᱱᱟᱜ ᱛᱮᱛᱮᱫ ᱤᱫᱤ ᱠᱟᱛᱮ, ᱫᱷᱚᱨᱚᱢ ᱠᱚᱨᱚᱢ ᱤᱫᱤ ᱠᱟᱛᱮ ᱯᱩᱛᱷᱤ ᱠᱚ ᱪᱷᱟᱯᱟ ᱯᱟᱨᱥᱟᱞ ᱨᱮᱱᱟᱜ ᱠᱟᱹᱢᱤ ᱠᱚᱭ ᱥᱟᱵᱟ᱾ ᱟᱨ ᱯᱚᱱᱚᱛ ᱢᱚᱦᱚᱞ ᱨᱮ ᱞᱟᱹᱠᱛᱤ ᱞᱮᱠᱟ ᱚᱞᱚᱜ ᱯᱟᱲᱦᱟᱣ ᱵᱟᱲᱟᱭᱟᱱ ᱡᱩᱣᱟᱹᱱ ᱥᱩᱥᱟᱹᱨᱤᱭᱟᱹ ᱠᱚ ᱵᱟᱪᱷᱟᱣ ᱠᱚᱣᱟ᱾ ᱯᱚᱱᱚᱛ ᱯᱟᱨᱜᱟᱱᱟ ᱫᱩᱯᱲᱩᱵ ᱫᱚ ᱯᱮ ᱪᱟᱸᱫᱚ ᱨᱮ ᱢᱤᱫ ᱫᱷᱟᱣ ᱫᱚᱦᱚᱜᱼᱟ᱾ 13 ᱨᱮᱱᱟᱜ ᱡᱚᱥ ᱟᱨ ᱠᱟᱹᱢᱤ ᱦᱚᱨᱟ ᱫᱚ ᱱᱚᱣᱟ ᱠᱟᱱᱟ, ᱥᱟᱶᱛᱟ ᱟᱹᱨᱤᱪᱟᱹᱞᱤ ᱫᱷᱚᱨᱚᱢ ᱠᱚᱨᱚᱢ ᱠᱚᱨᱮᱱᱟᱜ ᱠᱷᱚᱸᱫᱽᱨᱚᱸᱫᱽ, ᱵᱤᱪᱟᱹᱨ ᱟᱪᱟᱨ ᱡᱤᱭᱟᱹᱲ ᱫᱚᱦᱚ ᱟᱨ ᱢᱟᱹᱡᱷᱤ ᱢᱟᱯᱟᱡᱤ ᱠᱚ ᱪᱮᱸᱜᱷᱟ ᱪᱤᱨᱜᱟᱹᱞ ᱠᱚᱨᱮᱱᱟᱜ ᱠᱟᱹᱢᱤ ᱦᱚᱨᱟᱭ ᱥᱟᱵᱟ᱾ 14ᱟᱜ ᱞᱮᱠᱟᱱᱟᱜ ᱡᱚᱥ ᱥᱮ ᱠᱟᱹᱢᱤ ᱦᱚᱨᱟ ᱫᱚ ᱢᱚᱦᱚᱞᱟᱜ ᱱᱚᱣᱟ ᱠᱟᱱᱟ, ᱫᱷᱟᱹᱨᱛᱤ ᱡᱟᱠᱟᱛ ᱢᱟᱹᱡᱷᱤ ᱠᱚ, ᱯᱟᱨᱜᱟᱱᱟ ᱠᱚ ᱛᱚᱯᱚᱞ ᱢᱤᱫ ᱠᱚᱨᱮᱱᱟᱜ ᱠᱟᱹᱢᱤ ᱦᱚᱨᱟᱭ ᱥᱟᱵᱟ᱾ 15 ᱫᱚ university, medical college, engineering college, business management and ᱥᱮ ᱟᱨ ᱥᱩᱯᱟᱨ ᱠᱣᱟᱞᱤᱴᱤ ᱦᱚᱥᱯᱤᱴᱟᱞ ᱠᱚᱭ ᱛᱮᱭᱟᱨᱟ ᱟᱨ ᱚᱞ ᱪᱤᱠᱤ ᱟᱠᱷᱚᱨ ᱛᱟᱞᱟᱛᱮ ᱡᱟᱱᱟᱢ ᱟᱲᱟᱝ ᱛᱮ ᱚᱞ ᱯᱚᱲᱦᱚᱱᱮ ᱦᱚᱨᱟᱭ ᱥᱟᱵᱟ᱾ 16 ᱫᱚ ᱦᱩᱭᱩᱜ ᱠᱟᱱᱟ ᱜᱚᱲᱚ ᱜᱚᱯᱚᱲᱚ ᱛᱟᱞᱟᱛᱮ ᱥᱟᱶᱛᱟ ᱛᱤᱸᱜᱩ ᱠᱮᱴᱮᱡ, ᱟᱹᱜᱤᱞ ᱦᱟᱯᱲᱟᱢ ᱠᱚᱣᱟᱜ ᱦᱚᱨᱟ ᱞᱮᱠᱟᱛᱮ ᱴᱟᱠᱟ ᱠᱟᱹᱣᱰᱤ ᱛᱮ ᱛᱤᱸᱜᱩ ᱠᱮᱴᱮᱡ ᱨᱮᱱᱟᱜ ᱩᱫᱽᱜᱟᱹᱣ ᱠᱚᱨᱮᱱᱟᱜ ᱠᱟᱹᱢᱤ ᱦᱚᱨᱟ ᱠᱚᱭ ᱥᱟᱵᱟ᱾ ᱱᱚᱜᱼᱚᱭ ᱱᱤᱛᱚᱜ ᱫᱷᱟᱹᱵᱤᱡ ᱱᱤᱱᱟᱹᱜ ᱜᱟᱱ ᱜᱮ ᱢᱮᱱᱟᱜᱼᱟ᱾ ᱱᱚᱣᱟ ᱨᱮ ᱟᱨᱚ ᱡᱟᱦᱟᱸ ᱡᱚᱥ ᱥᱮ ᱢᱚᱦᱚᱞᱟᱜ ᱠᱟᱹᱢᱤ ᱪᱮᱫ ᱞᱟᱹᱠᱛᱤᱜ ᱠᱟᱱᱟ, ᱚᱱᱠᱟᱱᱟᱜ ᱥᱟᱨᱮᱡ ᱠᱟᱛᱷᱟ ᱠᱚᱫᱚ ᱱᱟᱦᱟᱜ ᱟᱨᱚ ᱜᱟᱯᱟ ᱦᱟᱸᱜ ᱫᱮᱥ ᱢᱤᱫᱩᱱ ᱨᱤᱧ ᱥᱚᱫᱚᱨ ᱟᱵᱚᱱᱟ᱾ ᱚᱱᱟ ᱛᱮᱜᱮ ᱱᱟᱥᱮᱱᱟᱜ ᱫᱤᱥᱟᱹᱭᱟᱵᱚᱱ ᱟᱨᱤᱧ ᱱᱮᱦᱚᱨ ᱯᱮᱭᱟ, ᱟᱵᱚᱣᱟᱜ ᱡᱟᱦᱟᱸ ᱟᱱᱟᱴ ᱥᱤᱨᱡᱚᱱ ᱟᱠᱟᱱ, ᱡᱟᱦᱟᱸ ᱧᱩᱛᱩᱢ ᱛᱮ ᱛᱮᱦᱮᱧᱟᱜ ᱱᱚᱣᱟ ᱦᱮᱞᱢᱮᱞ ᱦᱩᱭᱩᱜ ᱠᱟᱱ, ᱚᱱᱟ ᱞᱟᱹᱜᱤᱫ ᱛᱮ ᱫᱟ ᱢᱟᱹᱡᱷᱤ ᱯᱟᱨᱜᱟᱱᱟ ᱰᱮᱵᱷᱞᱚᱯᱢᱮᱱᱴ ᱴᱨᱟᱥᱴ ᱛᱤᱸᱜᱩ ᱵᱮᱨᱮᱫ ᱦᱩᱭ ᱟᱠᱟᱱᱟ᱾ ᱚᱱᱟ ᱫᱚ